वीडियो पूरा देखें। एंड गाइस, शुरू करने के पहले आप सबसे रिक्वेस्ट है कि अगर आपने अभी तक मेरे चैनल को सब्सक्राइब नहीं किया है तो वीडियो के नीचे इस रेड कलर के बटन पर क्लिक करके सब्सक्राइब कर लें और सब्सक्राइब करने के बाद इस बेल बटन पर क्लिक करना ना भूलें, जिससे आपको मेरी डेली वीडियो की नोटिफिकेशन अपने फ़ोन पे मिल जाए। ᱡᱚᱦᱟᱨ ᱢᱟᱨᱟᱝ ᱵᱩᱨᱩ ᱡᱚᱛᱚ ᱠᱚᱜᱮ᱾ ᱛᱤᱦᱤᱧ ᱵᱷᱟᱨᱚᱛ ᱡᱟᱠᱟᱛ ᱥᱮ ᱫᱷᱟᱹᱨᱛᱤ ᱡᱟᱠᱟᱛ ᱥᱟᱱᱛᱟᱞᱤ ᱯᱟᱹᱨᱥᱤ ᱛᱮᱭᱟᱨ ᱟᱠᱟᱱᱟ᱾ ᱵᱷᱟᱨᱚᱛᱤᱭᱚ ᱥᱚᱝᱵᱤᱫᱷᱟᱱ ᱨᱮᱦᱚᱸ ᱥᱟᱱᱛᱟᱞᱤ ᱯᱟᱹᱨᱥᱤ ᱥᱮᱞᱮᱫ ᱟᱠᱟᱱᱟ᱾ ᱢᱮᱱᱠᱷᱟᱱ ᱟᱵᱚ ᱥᱟᱱᱛᱟᱞ ᱦᱚᱯᱚᱱ ᱟᱭᱢᱟ ᱦᱚᱲ ᱜᱮ ᱥᱟᱱᱛᱟᱞᱤ ᱯᱟᱹᱨᱥᱤ ᱵᱟᱵᱚᱱ ᱥᱮᱬᱟ ᱫᱟᱲᱮ ᱠᱟᱫᱟ᱾ ᱟᱨ ᱡᱟᱛᱮ ᱱᱤᱭᱟᱹ ᱥᱟᱱᱛᱟᱞᱤ ᱯᱟᱹᱨᱥᱤ ᱚᱞᱪᱤᱠᱤ ᱟᱵᱚ ᱵᱚᱱ ᱥᱮᱬᱟᱭ, ᱚᱱᱟ ᱠᱷᱟᱹᱛᱤᱨ ᱛᱮᱜᱮ ᱱᱤᱭᱟᱹ ᱵᱷᱤᱰᱤᱭᱳᱧ ᱵᱮᱱᱟᱣ ᱠᱟᱫᱟ᱾ ᱟᱨ ᱟᱯᱮ ᱠᱚᱴᱷᱮᱱ ᱤᱧᱟᱹᱜ ᱟᱨᱫᱟᱥ, ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱛᱮ ᱧᱮᱞ ᱯᱮ ᱟᱨ ᱥᱟᱱᱛᱟᱞᱤ ᱯᱟᱹᱨᱥᱤ ᱚᱞᱪᱤᱠᱤ ᱥᱮᱬᱟᱭ ᱛᱟᱵᱚᱱ ᱯᱮ᱾ ᱪᱮᱫᱟᱜ ᱥᱮ ᱱᱤᱭᱟᱹ ᱫᱷᱟᱹᱨᱛᱤ ᱨᱮ ᱡᱟ ᱵᱷᱟᱥᱟ ᱦᱮᱱᱟᱜ ᱠᱟᱫᱟ, ᱡᱚᱛᱚ ᱠᱷᱚᱡ ᱥᱚᱨᱚᱥ ᱩᱛᱟᱹᱨᱟᱜ ᱵᱷᱟᱥᱟ ᱠᱟᱱᱟ ᱥᱟᱱᱛᱟᱞᱤ᱾ ᱟᱨ ᱚᱱᱟ ᱥᱟᱱᱛᱟᱞᱤ ᱨᱮᱱᱟᱜ ᱥᱠᱨᱤᱯᱴ ᱥᱮ ᱚᱠᱟ ᱠᱚ ᱢᱮᱛᱟᱜᱼᱟ, ᱚᱠᱟ ᱛᱮᱵᱚᱱ ᱚᱞᱟ, ᱟᱵᱚᱣᱟᱜ ᱠᱟᱛᱷᱟ ᱚᱠᱟ ᱛᱮᱵᱚᱱ ᱚᱞᱟ, ᱚᱱᱟ ᱫᱚ ᱦᱩᱭᱩᱜ ᱠᱟᱱᱟ ᱮᱠᱢᱟᱛᱨᱚ ᱥᱟᱱᱛᱟᱞᱤ ᱚᱞᱪᱤᱠᱤ ᱛᱮᱜᱮ ᱛᱮᱵᱚᱱ ᱚᱞ ᱫᱟᱲᱮᱭᱟᱜᱼᱟ᱾ ᱮᱴᱟᱜ ᱪᱤᱠᱤ ᱥᱮ ᱮᱴᱟᱜ ᱚᱠᱠᱷᱚᱨ ᱛᱮᱫᱚ ᱵᱟᱝ ᱚᱞᱚᱜᱼᱟ ᱥᱮ ᱛᱷᱚᱲᱟ ᱵᱤᱲᱵᱟᱜᱚᱜᱼᱟ᱾ ᱚᱱᱟᱛᱮ ᱚᱞᱪᱤᱠᱤ ᱛᱮᱜᱮ ᱡᱚᱛᱷᱟᱛ ᱥᱟᱺᱦᱤᱡ ᱚᱞ ᱯᱩᱥᱴᱟᱹᱜᱼᱟ᱾ ᱢᱟ ᱛᱚᱵᱮ ᱪᱮᱫ ᱛᱟᱵᱚᱱ ᱯᱮ ᱱᱤᱭᱟᱹ ᱵᱷᱤᱰᱤᱭᱳ ᱛᱟᱞᱟᱛᱮ, ᱪᱤᱠᱟᱛᱮ ᱚᱞᱪᱤᱠᱤ ᱵᱚᱱ ᱚᱞ ᱫᱟᱲᱮᱭᱟᱜᱼᱟ ᱥᱮᱵᱚᱱ ᱯᱟᱲᱦᱟᱣ ᱫᱟᱲᱮᱭᱟᱜᱼᱟ, ᱚᱱᱟ ᱜᱮ ᱱᱤᱭᱟᱹ ᱵᱷᱤᱰᱤᱭᱳ ᱛᱟᱞᱟᱛᱮᱧ ᱩᱫᱩᱜ ᱥᱚᱫᱚᱨ ᱮᱫᱟ᱾ ᱢᱟ ᱛᱚᱵᱮ ᱫᱮᱞᱟ ᱰᱤᱥᱯᱞᱮ ᱨᱮᱵᱚᱱ ᱧᱮᱞ ᱠᱟᱜ ᱜᱮ ᱪᱮᱫ ᱱᱚᱝᱠᱟᱱᱟ ᱚᱞᱪᱤᱠᱤ ᱚᱠᱠᱷᱚᱨ, ᱪᱮᱫ ᱱᱚᱝᱠᱟᱱᱟ ᱥᱠᱨᱤᱯᱴ ᱥᱮ ᱟᱵᱚᱣᱟᱜ ᱡᱟᱱᱟᱢ ᱯᱟᱹᱨᱥᱤ᱾ ᱱᱤᱭᱟᱹ ᱫᱚ ᱠᱟᱱᱟ ᱚ, ᱥᱟᱱᱛᱟᱞᱤ ᱵᱚᱨᱱᱚᱢᱟᱞᱟ ᱯᱟᱹᱦᱤᱞ ᱚᱠᱠᱷᱚᱨ ᱚ᱾ ᱱᱚᱣᱟ ᱫᱚ ᱚᱛ, ᱫᱷᱟᱹᱨᱛᱤ ᱫᱚ ᱜᱳᱞ ᱜᱮᱛᱮ ᱱᱤᱭᱟᱹ ᱚᱛ ᱫᱚ ᱚᱱᱟᱛᱮ ᱧᱩᱛᱩᱢ ᱦᱩᱭ ᱠᱟᱱᱟ ᱱᱤᱭᱟᱹᱴᱟᱜ ᱚᱠᱠᱷᱚᱨ ᱫᱚ᱾ ᱱᱤᱭᱟᱹᱴᱟᱜ ᱫᱚ ᱚ, ᱰᱚᱸᱰᱷᱚᱨ ᱨᱮ ᱡᱟᱦᱟᱱ ᱠᱚᱵᱚᱱ ᱚᱜ ᱠᱚ ᱚᱠᱛᱚ, ᱚᱱᱟ ᱰᱚᱸᱰᱷᱚᱨ ᱨᱮ ᱪᱮᱫ ᱞᱮᱠᱟ ᱵᱚᱱ ᱚᱜ ᱠᱚᱣᱟ, ᱚᱱᱟ ᱨᱮᱱᱟᱜ ᱪᱤᱛᱟᱹᱨ ᱠᱷᱚᱡ ᱜᱮ ᱱᱤᱭᱟᱹ ᱚᱜ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱚᱝ, ᱵᱟᱱᱟᱨ ᱞᱩᱴᱤ ᱯᱷᱟᱸᱠ ᱛᱮ ᱚᱝ ᱦᱚᱭ ᱩᱰᱩᱝᱚᱜ ᱥᱚᱢᱚᱭ ᱚᱱᱟ ᱨᱮᱱᱟᱜ ᱪᱤᱛᱟᱹᱨ ᱠᱷᱚᱡ ᱜᱮ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱚᱞ, ᱚᱞ ᱵᱟᱱᱟᱨ ᱠᱟᱹᱴᱩᱵ ᱠᱚᱞᱚᱢ ᱥᱟᱵ ᱥᱚᱢᱚᱭ ᱚᱠᱟ ᱪᱤᱛᱟᱹᱨ ᱦᱩᱭᱩᱜ, ᱚᱱᱟ ᱠᱷᱚᱡ ᱜᱮ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱟ, ᱱᱤᱭᱟᱹ ᱫᱚ ᱦᱩᱭᱩᱜ ᱠᱟᱱᱟ ᱟᱠ, ᱟᱠ᱾ ᱱᱤᱭᱟᱹ ᱫᱚ ᱦᱩᱭᱩᱜ ᱠᱟᱱᱟ ᱟᱡ, ᱡᱟᱦᱟᱸᱭ ᱟᱡ ᱮ ᱩᱫᱩᱜᱮᱭᱩᱱ, ᱟᱡ ᱠᱟᱱᱟᱭ ᱢᱮᱱᱛᱮ, ᱚᱱᱟ ᱨᱮᱱᱟᱜ ᱪᱤᱛᱟᱹᱨ ᱠᱷᱚᱡ ᱜᱮ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱟᱢ, ᱟᱢ ᱡᱟᱦᱟᱸᱭ ᱩᱫᱩᱜᱮ ᱡᱚᱠᱷᱚᱡ ᱚᱠᱟ ᱪᱤᱛᱟᱹᱨ ᱦᱩᱭᱩᱜ, ᱚᱱᱟ ᱪᱤᱛᱟᱹᱨ ᱠᱷᱚᱡ ᱜᱮ ᱱᱤᱭᱟᱹ ᱚᱠᱠᱷᱚᱨ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱟᱹᱣ, ᱵᱟᱱᱟᱨ ᱛᱤ ᱛᱩᱞ ᱠᱟᱛᱮ ᱠᱟᱹᱣᱢᱟᱹᱣ ᱪᱤᱛᱠᱟᱹᱨ ᱨᱮᱱᱟᱜ ᱪᱤᱛᱟᱹᱨ ᱠᱷᱚᱡ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱤ, ᱱᱤᱭᱟᱹ ᱫᱚ ᱦᱩᱭᱩᱜ ᱠᱟᱱᱟ ᱤᱥ, ᱱᱟᱦᱮᱞ ᱨᱮᱱᱟᱜ ᱤᱥ ᱠᱷᱚᱡ ᱱᱤᱭᱟᱹ ᱨᱮᱱᱟᱜ ᱪᱤᱛᱟᱹᱨ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱤᱦ, ᱱᱤᱭᱟᱹ ᱨᱮᱱᱟᱜ ᱩᱪᱪᱟᱨᱚᱱ ᱫᱚ ᱤᱦᱚ ᱫᱚ ᱵᱟᱝ, ᱤᱦ᱾ ᱱᱤᱭᱟᱹ ᱫᱚ ᱤᱧ, ᱤᱧ ᱡᱚᱠᱷᱚᱱ ᱩᱫᱩᱜᱚᱜ ᱟᱹᱧ ᱤᱧ ᱥᱮᱫ ᱛᱮ ᱡᱚᱡᱚᱢ ᱛᱤ ᱛᱮ, ᱚᱱᱟ ᱨᱮᱱᱟᱜ ᱪᱤᱛᱟᱹᱨ ᱠᱷᱚᱡ ᱜᱮ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱤᱨ, ᱡᱟᱦᱟᱱᱟᱜ ᱠᱚ ᱦᱩᱲᱩ ᱜᱩᱦᱩᱢ ᱤᱨ ᱨᱮᱱᱟᱜ ᱪᱤᱛᱟᱹᱨ ᱠᱷᱚᱡ ᱦᱟᱛᱟᱣ ᱦᱩᱭ ᱠᱟᱱᱟ ᱚᱱᱟ ᱫᱚ᱾ ᱱᱤᱭᱟᱹ ᱫᱚ ᱦᱩᱭᱩᱜ ᱠᱟᱱᱟ ᱩ, ᱥᱟᱱᱛᱟᱞᱤ ᱵᱚᱨᱱᱚᱢᱟᱞᱟ ᱩ᱾ ᱱᱤᱭᱟᱹ ᱫᱚ ᱦᱩᱭᱩᱜ ᱠᱟᱱᱟ ᱩᱪ, ᱡᱟᱦᱟᱱᱟᱜ ᱦᱚᱨ ᱠᱚᱨᱮ ᱩᱪ ᱩᱪ ᱛᱟᱦᱮᱱ ᱨᱮᱱᱟᱜ ᱪᱤᱛᱟᱹᱨ ᱠᱷᱚᱡ ᱜᱮ ᱱᱤᱭᱟᱹ ᱩᱪ ᱚᱠᱠᱷᱚᱨ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱩᱫ, ᱩᱫ ᱚᱱᱮ ᱠᱟᱴ ᱩᱫ ᱥᱮ ᱵᱩᱥᱩᱵ ᱩᱫ ᱠᱚ ᱢᱮᱛᱟᱜᱼᱟ, ᱚᱱᱮ ᱡᱟᱦᱟᱸᱭ ᱠᱚ ᱡᱟᱦᱟᱱᱟᱜ ᱫᱚᱠᱚ ᱩᱛᱩᱭ, ᱚᱱᱟ ᱨᱮᱱᱟᱜ ᱪᱤᱛᱟᱹᱨ ᱠᱷᱚᱡ ᱜᱮ ᱦᱟᱛᱟᱣ ᱦᱩᱭ ᱠᱟᱱᱟ ᱚᱱᱟ ᱫᱚ᱾ ᱱᱤᱭᱟᱹ ᱫᱚ ᱦᱩᱭᱩᱜ ᱠᱟᱱᱟ ᱩᱲ, ᱱᱤᱭᱟᱹᱴᱟᱜ ᱫᱚ ᱦᱩᱭᱩᱜ ᱠᱟᱱᱟ ᱩᱭ, ᱵᱟᱝᱞᱟᱛᱮ ᱚᱱᱛᱚᱥᱛᱚ ᱚ ᱨᱮᱱᱟᱜ ᱮ ᱠᱟᱹᱢᱤᱭᱟ᱾ ᱱᱤᱭᱟᱹ ᱫᱚ ᱦᱩᱭᱩᱜ ᱠᱟᱱᱟ ᱮ, ᱱᱤᱭᱟᱹ ᱫᱚ ᱥᱟᱱᱛᱟᱞᱤ ᱛᱮᱫᱚ, ᱵᱟᱝᱞᱟ ᱛᱮᱫᱚ ᱮᱠᱟᱨ ᱨᱮᱱᱟᱜ ᱮ ᱠᱟᱹᱢᱤᱭᱟ᱾ ᱱᱤᱭᱟᱹ ᱫᱚ ᱦᱩᱭᱩᱜ ᱠᱟᱱᱟ ᱮᱯ, ᱢᱤᱫ ᱦᱚᱲ ᱱᱤᱭᱟᱹ ᱰᱟᱦᱟᱨ ᱛᱮ, ᱢᱤᱫ ᱦᱚᱲ ᱦᱟᱱᱟ ᱰᱟᱦᱟᱨ ᱛᱮ ᱮᱯᱲᱮᱭᱮᱱᱟᱠᱤᱱ, ᱵᱟᱹᱠᱤᱱ ᱧᱟᱯᱟᱢ ᱞᱮᱱᱟ, ᱚᱱᱟ ᱨᱮᱱᱟᱜ ᱪᱤᱛᱟᱹᱨ ᱠᱷᱚᱡ ᱜᱮ ᱦᱟᱛᱟᱣ ᱦᱩᱭ ᱠᱟᱱᱟ᱾ ᱱᱤᱭᱟᱹ ᱫᱚ ᱮᱰ, ᱮᱰᱷᱮ ᱫᱩᱲᱩᱵ ᱨᱮᱱᱟᱜ ᱪᱤᱛᱟᱹᱨ ᱠᱷᱚᱡ ᱱᱤᱭᱟᱹ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱮᱱ, ᱵᱟᱱᱟᱨ ᱠᱟᱴᱟ ᱛᱮ ᱦᱩᱲᱩ ᱥᱮ ᱡᱟᱦᱟᱱᱟᱜ ᱵᱚᱱ ᱮᱱ ᱠᱟᱴᱟ ᱛᱮ, ᱚᱱᱟ ᱨᱮᱱᱟᱜ ᱪᱤᱛᱟᱹᱨ ᱠᱷᱚᱡ ᱱᱤᱭᱟᱹ ᱫᱚ ᱦᱟᱛᱟᱣ ᱦᱩᱭ ᱠᱟᱱᱟ᱾ ᱱᱤᱭᱟᱹ ᱫᱚ ᱦᱩᱭᱩᱜ ᱠᱟᱱᱟ ᱮᱲ, ᱱᱤᱭᱟᱹ ᱫᱚ ᱦᱩᱭᱩᱜ ᱠᱟᱱᱟ ᱳ, ᱥᱟᱱᱛᱟᱞᱤ ᱵᱚᱨᱱᱚᱢᱟᱞᱟ ᱳ, ᱳᱠᱟᱨ ᱨᱮᱱᱟᱜ ᱦᱚᱸᱭ ᱠᱟᱹᱢᱤᱭᱟ᱾ ᱱᱤᱭᱟᱹ ᱫᱚ ᱦᱩᱭᱩᱜ ᱠᱟᱱᱟ ᱳᱴ, ᱱᱤᱭᱟᱹ ᱫᱚ ᱵᱟᱝᱞᱟ ᱛᱮᱫᱚ ᱴᱚ ᱨᱮᱱᱟᱜ ᱮ ᱠᱟᱹᱢᱤᱭᱟ, ᱳᱴ᱾ ᱱᱤᱭᱟᱹ ᱫᱚ ᱦᱩᱭᱩᱜ ᱠᱟᱱᱟ ᱳᱵ, ᱱᱤᱭᱟᱹ ᱫᱚ ᱵᱚ ᱞᱮᱠᱟᱭ ᱠᱟᱹᱢᱤᱭᱟ, ᱵᱟᱝᱞᱟ ᱛᱮ ᱵᱚ ᱞᱮᱠᱟ ᱥᱮ ᱤᱝᱨᱮᱡᱤ B ᱞᱮᱠᱟᱭ ᱠᱟᱹᱢᱤᱭᱟ᱾ ᱱᱤᱭᱟᱹ ᱫᱚ ᱦᱩᱭᱩᱜ ᱠᱟᱱᱟ ᱳᱝ, ᱱᱤᱭᱟᱹ ᱫᱚ ᱳ ᱨᱮ ᱪᱚᱱᱫᱚ ᱵᱤᱱᱫᱩ ᱞᱟᱜᱟᱣ ᱞᱮᱠᱷᱟᱡ ᱡᱮᱴᱟ ᱦᱩᱭᱩᱜᱼᱟ, ᱚᱱᱟ ᱦᱩᱭᱩᱜ ᱠᱟᱱᱟ ᱳᱝ᱾ ᱱᱤᱭᱟᱹ ᱫᱚ ᱳ ᱟᱨ ᱦᱚ ᱢᱤᱞᱟᱹᱣ ᱠᱟᱛᱮ, ᱚᱨᱛᱷᱟᱛ ᱳᱦᱳ ᱨᱮ ᱚᱦᱚᱫ ᱡᱩᱛ ᱠᱟᱛᱮ ᱚᱱᱟ ᱚᱦᱚᱫ ᱫᱚ ᱦᱩᱭᱱᱟ᱾ ᱱᱤᱭᱟᱹ ᱦᱩᱭᱩᱜ ᱠᱟᱱᱟ ᱢᱩ ᱴᱩᱰᱟᱹᱜ, ᱡᱟᱦᱟᱱᱟᱜ ᱢᱩ ᱛᱮ ᱩᱪᱪᱟᱨᱚᱱ ᱥᱚᱢᱚᱭ ᱱᱤᱭᱟᱹ ᱚᱠᱠᱷᱚᱨ ᱫᱚ ᱵᱮᱵᱚᱦᱟᱨᱚᱜᱼᱟ᱾ ᱱᱤᱭᱟᱹ ᱫᱚ ᱦᱩᱭᱩᱜ ᱠᱟᱱᱟ ᱜᱟᱹᱦᱞᱟᱹ ᱴᱩᱰᱟᱹᱜ, ᱡᱟᱦᱟᱱᱟᱜ ᱵᱚᱱ ᱜᱟᱹᱦᱞᱟᱹ ᱧᱚᱜᱟ, ᱟᱹ ᱩᱪᱪᱟᱨᱚᱱ ᱥᱚᱢᱚᱭ ᱱᱤᱭᱟᱹ ᱫᱚ ᱵᱮᱵᱚᱦᱟᱨᱚᱜᱼᱟ᱾ ᱱᱤᱭᱟᱹ ᱫᱚ ᱦᱩᱭᱩᱜ ᱠᱟᱱᱟ ᱨᱮᱞᱟ, ᱡᱟᱦᱟᱱᱟᱜ ᱛᱷᱚᱲᱟ ᱨᱮᱞᱟᱣ ᱟᱛᱮ ᱡᱷᱟᱹᱞ ᱧᱚᱜ ᱮ ᱤᱫᱤᱭᱟ, ᱨᱟᱹᱲ ᱟᱛᱮ ᱤᱫᱤᱭᱟ, ᱩᱱ ᱥᱚᱢᱚᱭ ᱱᱤᱭᱟᱹ ᱫᱚ ᱵᱮᱵᱚᱦᱟᱨᱚᱜᱼᱟ᱾ ᱱᱤᱭᱟᱹ ᱫᱚ ᱯᱷᱟᱨᱠᱟ, ᱡᱟᱦᱟᱱᱟᱜ ᱵᱟᱨᱭᱟ ᱥᱚᱵᱫᱚ ᱡᱚᱠᱷᱚᱱᱮᱢ ᱯᱷᱟᱨᱟᱠᱟ ᱢᱤᱫᱴᱮᱡ ᱠᱷᱚᱡ, ᱛᱚᱠᱷᱚᱱ ᱚᱱᱟ ᱵᱮᱵᱚᱦᱟᱨᱚᱜᱼᱟ᱾ ᱱᱤᱭᱟᱹ ᱫᱚ ᱚᱦᱚᱫ, ᱱᱤᱭᱟᱹ ᱫᱚ ᱡᱟᱦᱟᱱᱟᱜ ᱵᱨᱮᱠ ᱥᱮ ᱫᱤᱜᱟᱹᱫ ᱢᱟᱪᱷᱟ ᱩᱪᱪᱟᱨᱚᱱ ᱞᱟᱹᱜᱤᱫ ᱱᱤᱭᱟᱹ ᱫᱚ ᱵᱮᱵᱚᱦᱟᱨᱚᱜᱼᱟ᱾ ᱱᱤᱛᱚᱜ ᱢᱟ ᱧᱮᱞ ᱛᱟᱵᱚᱱ ᱯᱮ ᱢᱤᱫ ᱫᱷᱟᱣ ᱛᱮ ᱱᱤᱭᱟᱹ ᱠᱚ ᱡᱚᱛᱚ ᱚᱠᱠᱷᱚᱨ ᱚ, ᱚᱛ, ᱚ, ᱚᱝ, ᱚᱞ, ᱚᱱᱠᱟ ᱠᱟᱛᱮ ᱢᱩᱪᱟᱹᱫ ᱮᱱᱟ᱾ ᱦᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱭᱢᱟ ᱟᱭᱢᱟ ᱥᱟᱨᱦᱟᱣ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱨ ᱡᱟᱦᱟᱱᱟᱜ ᱵᱟᱯᱮ ᱵᱩᱡᱽ ᱫᱟᱲᱮ ᱠᱟᱫᱟ, ᱢᱟ ᱱᱚᱰᱮ᱾